ᱱᱩᱠᱩ ᱫᱚ ᱪᱮᱫ ᱠᱚ ᱪᱤᱠᱟᱹᱭᱟ? ᱥᱴᱮᱡᱽ ᱨᱮ ᱥᱤᱫᱷᱟᱹ ᱠᱚ ᱦᱮᱡ ᱮᱱ ᱜᱮ, ᱦᱟᱸᱰᱮ ᱢᱳᱵᱟᱭᱤᱞ ᱮᱢ ᱠᱟᱛᱮ ᱥᱮᱨᱮᱧ ᱠᱚ ᱪᱟᱹᱞᱩ ᱠᱮᱫ ᱜᱮ, ᱰᱟᱱᱥ ᱠᱮᱫ ᱜᱮᱠᱚ, ᱨᱩᱣᱟᱹᱲ ᱮᱱ ᱜᱮ᱾ ᱦᱮᱸ ᱪᱮ? ᱢᱮᱱᱠᱷᱟᱱ ᱢᱚᱪᱟ ᱠᱟᱛᱷᱟ ᱛᱮᱫᱚ ᱢᱤᱫᱴᱮᱱ ᱦᱚᱸ ᱪᱮᱫ ᱦᱚᱸ ᱵᱟᱠᱚ ᱨᱚᱲ ᱟᱵᱚᱱᱟ᱾ ᱚᱛᱷᱚᱪᱚ ᱥᱟᱱᱛᱟᱲᱟᱜ ᱥᱟᱹᱜᱟᱹᱭ ᱫᱚ ᱱᱤᱭᱟᱹ ᱠᱟᱱ ᱛᱟᱵᱚᱱᱟ, ᱠᱩᱞᱤ ᱠᱩᱯᱞᱤᱜ ᱟᱵᱚᱱ, ᱚᱠᱚᱭ ᱱᱟᱯᱟᱭ ᱢᱮᱱᱟᱜ ᱠᱚᱣᱟ, ᱚᱠᱚᱭ ᱵᱟᱝ᱾ ᱟᱫᱚ ᱤᱧ ᱫᱚ ᱱᱤᱭᱟᱹᱧ ᱢᱮᱱᱟ ᱡᱮ ᱱᱤᱱᱴᱩᱠᱩ ᱞᱟᱹᱜᱤᱫ ᱜᱤᱧ ᱛᱤᱸᱜᱩ ᱦᱚᱪᱚ ᱠᱮᱫ ᱵᱮᱱᱟ᱾ ᱡᱮᱢᱚᱱ ᱟᱵᱮᱱ ᱚᱠᱟ ᱠᱷᱚᱡ ᱵᱮᱱ ᱦᱮᱡ ᱟᱠᱟᱱᱟ ᱱᱚᱰᱮ, ᱮᱞᱵᱟᱢ ᱨᱮ ᱢᱟᱞᱮ ᱵᱟᱲᱟᱭ ᱠᱟᱱ ᱜᱮ ᱡᱚᱱᱤ ᱠᱟᱱᱟᱢ, ᱦᱮᱸ ᱪᱮ? ᱢᱮᱱᱠᱷᱟᱱ ᱱᱤᱭᱟᱹ ᱫᱚ ᱚᱠᱚᱭ ᱦᱚᱸ ᱵᱟᱠᱚ ᱵᱟᱲᱟᱭᱟ ᱡᱮ ᱡᱚᱱᱤ ᱵᱟᱹᱵᱩ ᱡᱟᱦᱟᱸᱭ ᱦᱤᱨᱳ ᱠᱟᱱ ᱛᱟᱵᱚᱱᱟᱭ, ᱱᱩᱭ ᱚᱠᱟ ᱨᱮᱱ ᱠᱟᱱᱟ, ᱚᱱᱟ ᱫᱚ ᱵᱟᱯᱮ ᱵᱟᱲᱟᱭᱟ ᱥᱮ? ᱟᱫᱚ ᱚᱱᱟ ᱡᱤᱱᱤᱥ ᱜᱮ, ᱦᱳᱭ, ᱚᱱᱟ ᱜᱮ ᱟᱫᱚ ᱦᱩᱰᱤᱧ ᱢᱟᱪᱷᱟ ᱛᱤᱧ ᱠᱩᱞᱤ ᱠᱤᱱᱟ, ᱵᱟᱱᱟ ᱦᱚᱲ ᱜᱮ, ᱯᱨᱮᱨᱚᱱᱟ ᱦᱚᱸ ᱟᱨ ᱡᱚᱱᱤ ᱦᱚᱸ᱾ ᱛᱚ ᱢᱟᱲᱟᱝ ᱫᱚ ᱠᱚᱲᱟ ᱠᱟᱱᱟ ᱵᱚᱱ ᱥᱮ, ᱦᱤᱨᱳ ᱜᱤᱧ ᱞᱟᱦᱟ ᱞᱟᱭ ᱜᱮ, ᱴᱷᱤᱠ ᱜᱮᱭᱟ ᱪᱮ? ᱪᱚᱞᱚ, ᱦᱩᱰᱤᱧ ᱢᱟᱪᱷᱟ ᱤᱱᱴᱨᱳᱰᱟᱠᱥᱚᱱ, ᱪᱚᱞᱚ᱾ ᱪᱮᱫ ᱞᱮᱠᱟ, ᱴᱷᱤᱠ ᱜᱮᱭᱟ ᱵᱚᱱ ᱡᱚᱛᱚ ᱠᱚ? ᱠᱚᱲᱟ ᱠᱚ ᱟᱹᱰᱤ ᱡᱳᱥ ᱨᱮ ᱧᱮᱞᱮᱫ ᱠᱚᱣᱟ ᱡᱚᱛᱚ ᱠᱚ ᱮᱠᱫᱚᱢ᱾ ᱟᱪᱪᱷᱟ, ᱧᱩᱛᱩᱢ ᱯᱮ ᱵᱟᱲᱟᱭ ᱜᱮ, ᱡᱚᱱᱤ, ᱦᱮᱸ ᱥᱮ ᱵᱟᱝ? ᱯᱩᱨᱟᱹ ᱧᱩᱛᱩᱢ ᱫᱚ ᱡᱚᱱᱤ ᱦᱮᱢᱵᱨᱚᱢ, ᱟᱨ ᱮᱥᱮ ᱫᱚ, ᱚ ᱟᱪᱪᱷᱟ, ᱦᱮᱸ, ᱦᱮᱸ, ᱱᱚᱱᱛᱮ ᱦᱚᱸ ᱡᱚᱦᱟᱨ ᱜᱮ ᱡᱚᱛᱚ ᱠᱚ᱾ ᱧᱩᱛᱩᱢ ᱫᱚ ᱡᱚᱱᱤ ᱦᱮᱢᱵᱨᱚᱢ ᱟᱨ ᱛᱟᱦᱮᱱ ᱫᱚ ᱫᱩᱢᱠᱟ ᱨᱮ, ᱟᱨ ᱟᱥᱚᱞ ᱚᱲᱟᱜ ᱫᱚ ᱦᱩᱭᱱᱟ ᱨᱟᱢᱜᱚᱲ, ᱯᱟᱠᱷᱟᱨᱤᱭᱟᱹ᱾ ᱟᱨ ᱟᱹᱰᱤ ᱢᱚᱡᱽ ᱟᱹᱭᱠᱟᱹᱣ ᱮᱱᱟ, ᱡᱮᱥᱮ ᱱᱚᱣᱟᱧ ᱵᱟᱲᱟᱭ ᱧᱟᱢ ᱠᱮᱫᱟ ᱠᱤ ᱵᱚᱞᱮ ᱱᱚᱸᱰᱮ ᱫᱚ ᱯᱟᱹᱦᱤᱞ ᱫᱷᱟᱣ ᱛᱟᱦᱮᱸ ᱠᱟᱱᱟ ᱱᱚᱣᱟ ᱠᱚ ᱪᱮᱫ ᱯᱨᱳᱜᱨᱟᱢ ᱨᱮᱭᱟᱜ ᱡᱮᱥᱮ ᱛᱟᱦᱮᱸ ᱠᱟᱱᱟ ᱡᱟᱦᱟᱸ ᱜᱮ᱾ ᱟᱫᱚ ᱯᱟᱹᱦᱤᱞ ᱫᱷᱟᱣ ᱦᱤᱥᱟᱹᱵ ᱛᱮᱫᱚ ᱟᱹᱰᱤ ᱢᱚᱡᱽ ᱜᱮ ᱦᱩᱭᱩᱜ ᱠᱟᱱᱟ ᱟᱨ ᱱᱤᱛ ᱫᱷᱟᱹᱵᱤᱡ ᱛᱮᱫᱚ ᱟᱹᱰᱤ ᱢᱚᱡᱽ ᱜᱮ ᱦᱮᱱᱟᱜᱼᱟ ᱟᱨ ᱯᱟᱥᱮᱡ ᱞᱟᱦᱟ ᱥᱮᱫ ᱦᱚᱸ ᱢᱚᱡᱽ ᱜᱮ ᱛᱟᱦᱮᱱ ᱡᱮᱢᱚᱱ᱾ ᱟᱫᱚ ᱟᱹᱰᱤ ᱢᱚᱡᱽ ᱵᱚᱞᱮ ᱯᱟᱹᱦᱤᱞ ᱫᱷᱟᱣ ᱨᱮᱦᱚᱸ ᱫᱚᱨᱥᱚᱠ ᱟᱹᱰᱤ ᱢᱚᱡᱽ ᱯᱮ ᱡᱟᱨᱣᱟᱭᱮᱱᱟ ᱟᱨ ᱚᱠᱟ ᱟᱵᱚᱨᱮᱱ ᱠᱚᱢᱤᱴᱤ ᱢᱮᱢᱵᱟᱨᱥ ᱠᱚ ᱛᱤᱱᱟᱹᱜ ᱦᱮᱱᱟᱜ ᱠᱚ ᱡᱚᱛᱚ ᱠᱚ ᱟᱹᱰᱤ ᱢᱚᱡᱽ ᱠᱚ ᱪᱤᱠᱟ ᱠᱮᱫᱟ, ᱟᱹᱰᱤ ᱢᱚᱡᱽ ᱠᱚ ᱠᱟᱹᱢᱤ ᱠᱮᱫᱟ, ᱟᱹᱰᱤ ᱢᱚᱡᱽ ᱤᱱᱤᱥᱤᱭᱮᱴᱤᱵᱷ ᱠᱚ ᱦᱟᱛᱟᱣ ᱠᱮᱫᱟ᱾ ᱟᱫᱚ ᱩᱱᱠᱩ ᱥᱮᱫ ᱠᱷᱚᱱ ᱦᱚᱸ ᱟᱭᱢᱟ ᱟᱭᱢᱟ ᱥᱟᱨᱦᱟᱣ ᱟᱨ ᱟᱯᱮ ᱠᱚ ᱡᱚᱛᱚ ᱠᱚᱦᱚᱸ ᱟᱭᱢᱟ ᱥᱟᱨᱦᱟᱣ᱾ ᱟᱨ ᱱᱚᱝᱠᱟ ᱜᱮ ᱡᱮᱢᱚᱱ ᱢᱤᱫ ᱢᱚᱛ ᱵᱚᱱ ᱛᱟᱦᱮᱱ ᱟᱨ ᱱᱚᱝᱠᱟ ᱜᱮ ᱟᱜᱽᱞᱮ ᱵᱟᱨ ᱦᱚᱸ ᱡᱮᱢᱚᱱ ᱯᱨᱳᱜᱨᱟᱢ ᱠᱚ ᱦᱩᱭᱩᱜ ᱥᱮ ᱡᱟᱦᱟᱱᱟᱜ ᱜᱮ ᱦᱩᱭᱩᱜ, ᱱᱚᱝᱠᱟ ᱜᱮ ᱡᱚᱛᱚ ᱦᱚᱲ ᱵᱚᱱ ᱡᱟᱨᱣᱟᱜ ᱥᱮ ᱵᱟᱝ? ᱢᱚᱡᱽ ᱟᱹᱭᱠᱟᱹᱜᱼᱟ ᱥᱮ ᱵᱟᱝ ᱡᱚᱛᱚ ᱦᱚᱲ ᱡᱟᱨᱣᱟ ᱠᱟᱛᱮ? ᱮᱠᱫᱚᱢ, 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 ᱴᱷᱤᱠ ᱜᱮᱭᱟ᱾ ᱤᱧ ᱢᱟ ᱦᱩᱭᱮᱱ ᱛᱤᱧ ᱤᱧᱟᱹᱜ ᱢᱟ, ᱟᱫᱚ ᱱᱩᱭ ᱦᱚᱸ ᱛᱷᱚᱲᱟ ᱵᱟᱲᱟᱭ ᱧᱚᱜ ᱯᱮ ᱪᱮᱫ ᱞᱮᱠᱟ ᱱᱩᱭ᱾ ᱟᱪᱪᱷᱟ, ᱟᱵᱷᱤ ᱡᱟ ᱥᱟᱠᱛᱮ ᱦᱳ, ᱢᱟᱱᱮ ᱟᱢ ᱮᱠᱞᱟ ᱜᱮ, ᱦᱟᱹᱱᱤ ᱫᱚ ᱵᱟᱝ? ᱚ ᱟᱪᱪᱷᱟ, ᱴᱷᱤᱠ ᱜᱮᱭᱟ, ᱤᱧ ᱢᱟᱧ ᱪᱟᱞᱟᱣ ᱮᱱᱟ ᱛᱚ, ᱴᱷᱤᱠ᱾ ᱦᱮᱸ, ᱟᱢ ᱫᱚᱢ ᱪᱟᱞᱟᱣ ᱫᱟᱲᱮᱭᱟᱜᱼᱟ᱾ ᱟᱫᱚ ᱪᱮᱫ ᱞᱮᱠᱟ ᱱᱩᱭ ᱠᱩᱞᱤ ᱵᱩᱡᱷᱟᱹᱣᱮᱢ ᱚᱠᱟᱴᱟᱜ ᱵᱷᱟᱥᱟ ᱛᱮᱭ ᱨᱚᱲᱟ ᱥᱮ ᱚᱠᱟᱴᱟᱜ ᱵᱷᱟᱥᱟ ᱛᱮ ᱵᱟᱭ ᱨᱚᱲᱟ? ᱵᱚᱞᱮ ᱨᱚᱲ ᱫᱚ ᱦᱤᱱᱫᱤ ᱛᱮ ᱨᱚᱲᱟ ᱦᱟᱸᱜ, ᱟᱫᱚ ᱵᱚᱱ ᱢᱮᱱᱮᱡᱟ ᱥᱮ ᱪᱮᱫ? ᱥᱮ ᱵᱟᱝ? ᱦᱳᱭ, ᱡᱟᱭ ᱜᱮ, ᱚᱱᱟ ᱢᱟ ᱠᱟᱱ ᱜᱮ, ᱨᱚᱲ ᱢᱟ ᱦᱩᱭᱩᱜ ᱜᱮ, ᱥᱮ ᱪᱮᱫ ᱠᱚᱲᱟ ᱠᱚ? ᱠᱟᱛᱷᱟ ᱫᱚ ᱱᱤᱭᱟᱹ ᱠᱟᱱᱟ, ᱞᱟᱦᱟ ᱟᱨᱚᱧ ᱞᱟᱹᱭ ᱠᱟᱜ ᱞᱮᱜᱮ, ᱦᱮᱸ ᱥᱮ? ᱱᱚᱜᱼᱚ ᱱᱟ ᱧᱮᱞᱚᱜ ᱠᱟᱱᱟ ᱢᱤᱫ ᱵᱤᱛᱛᱟᱹ ᱡᱤᱱᱤᱥ, ᱱᱚᱜᱼᱚ ᱱᱟ ᱡᱤᱱᱤᱥ ᱨᱮᱜᱮ ᱡᱚᱛᱚ ᱦᱚᱲ ᱵᱟᱠᱚ ᱨᱚᱲ ᱫᱟᱲᱮᱭᱟᱜᱼᱟ᱾ ᱠᱟᱱ ᱜᱮᱭᱟ, ᱟᱹᱰᱤ ᱠᱚᱥᱴᱚ ᱡᱤᱱᱤᱥ ᱠᱟᱱᱟ ᱱᱚᱣᱟ, ᱦᱮᱸ ᱥᱮ? ᱮᱠᱫᱚᱢ ᱦᱩᱰᱤᱧ ᱧᱚᱜ, ᱦᱩᱰᱤᱧ ᱧᱚᱜ᱾ ᱟᱨᱮ, ᱟᱪᱪᱷᱟ, ᱦᱤᱱᱫᱤ ᱛᱮᱜᱮ ᱞᱟᱹᱭ ᱛᱟᱵᱚᱱ ᱢᱮᱥᱮ, ᱚᱠᱟ ᱠᱷᱚᱱᱮᱢ ᱦᱮᱡ ᱟᱠᱟᱱᱟ? हाँ, हिंदी से बोलिए ना, क्या दिक्कत है? जोहार आप सभी को। आप सब तो मुझे जानते ही होंगे। नहीं देखे? बता दो। होंडा गड्डी के नाम से नहीं जानते? नहीं, कोई बात नहीं। अब जानने के लिए आए हैं कि कम से कम आप लोग जान ले मुझे, ठीक है, अच्छे से। एकदम। और आप लोग ऐसे ही हम लोग को सपोर्ट करते रहे, ऐसे ही आप लोग क्रेज बनाते रहे। Thank you. लेकिन आप कहाँ से आए हैं? आप कहाँ से आए हैं, आप कहाँ रहते हैं, वो भी बता दीजिए। आपका पूरा नाम भी बता दीजिए इनको, क्या? हाँ। फिलहाल तो मैं अभी दुमका से आई हूँ और मेरा रियल घर है रामगढ़, इनके बगल में ही, इनके पड़ोसी ही हैं। और अच्छा। जी। मेरा गांव का नाम रामगढ़ जोगिया है। ओ। जोगिया से हैं। हाँ। और मेरा पूरा नाम प्रेरणा प्रभा है और ऐसे सब मुझे मेघा के नाम से जानते हैं। ᱢᱮᱜᱷᱟ? जी। ᱟᱪᱪᱷᱟ, ᱠᱚᱲᱟ ᱠᱚ ᱢᱤᱫ ᱫᱷᱟᱣ ᱢᱮᱛᱟᱭ ᱯᱮ ᱥᱮ, "I love you Megha", ᱡᱳᱨ ᱧᱚᱜ᱾ ᱥᱟᱵᱟᱥ, ᱴᱷᱤᱠ, ᱴᱷᱤᱠ᱾ ᱠᱟᱱ ᱜᱮᱭᱟ, ᱧᱮᱞ ᱯᱮ, I love you ᱢᱟᱱᱮ ᱱᱤᱭᱟᱹ ᱫᱚ ᱵᱟᱝ ᱠᱟᱱᱟ, ᱱᱚᱣᱟ ᱫᱚ ᱵᱚᱭᱦᱟ ᱵᱚᱭᱦᱟ ᱦᱚᱸᱠᱚ ᱞᱟᱹᱭ ᱡᱚᱱᱚᱜ ᱜᱮᱭᱟ᱾ ᱦᱮᱸ, ᱞᱟᱵᱷ you sister ᱦᱩᱭᱩᱜ ᱜᱮᱭᱟ᱾ ᱟᱫᱚ ᱚᱠᱚᱭ ᱨᱮᱱ ᱫᱚ ᱦᱚᱭᱛᱳ ᱫᱤᱫᱤ ᱠᱟᱱᱟᱭ, ᱚᱠᱚᱭ ᱨᱮᱱ ᱫᱚ ᱦᱩᱰᱤᱧ, ᱢᱟᱱᱮ ᱵᱚᱠᱚᱛ ᱠᱩᱲᱤ ᱠᱟᱱ ᱛᱟᱵᱚᱱᱟᱭ᱾ ᱦᱮᱸ ᱪᱮ? I love you ᱢᱟᱱᱮ ᱠᱷᱟᱨᱟᱯ ᱡᱤᱱᱤᱥ ᱫᱚ ᱵᱟᱝ ᱠᱟᱱᱟ᱾ ᱥᱮ ᱪᱮᱫ ᱮᱢ ᱢᱮᱱᱫᱟ? ᱦᱳᱭ, ᱤᱧ ᱫᱚ ᱦᱤᱱᱫᱤ ᱵᱟᱹᱧ ᱵᱟᱲᱟᱭᱟ, ᱵᱟᱠᱷᱟᱱ ᱦᱤᱱᱫᱤ ᱛᱤᱧ ᱵᱩᱡᱷᱟᱹᱣ ᱟᱢ ᱠᱮᱭᱟ᱾ ᱥᱟᱞᱟ ᱵᱮᱝᱜᱚᱞ ᱠᱚᱲᱟ, ᱪᱮᱫ ᱤᱧ ᱢᱮᱱᱟ? ᱛᱚ ᱪᱚᱞᱚ, ᱟᱵᱟᱨ ᱦᱟᱸᱜ ᱱᱮᱠᱥᱴ ᱡᱟᱦᱟᱸ ᱵᱚᱱ ᱧᱟᱯᱟᱢᱟ, ᱦᱮᱸ ᱥᱮ? ᱟᱵᱮᱱ ᱫᱚ ᱵᱟᱵᱮᱱ ᱵᱟᱲᱟᱭᱟ, ᱯᱨᱮᱨᱚᱱᱟ ᱨᱮᱱᱟᱜ ᱫᱚ ᱢᱚᱱᱮ ᱦᱩᱭᱩᱜ ᱡᱤᱣᱤ ᱩᱰᱩᱠ ᱞᱮᱠᱟᱭ ᱟᱹᱭᱠᱟᱹᱣ ᱠᱮᱫᱟ᱾ ᱵᱟᱹᱵᱩ, ᱱᱚᱣᱟ ᱡᱤᱱᱤᱥ ᱫᱚ ᱤᱧ ᱵᱟᱲᱟᱭ ᱜᱤᱭᱟᱹᱧ ᱦᱟᱸᱜ, ᱢᱟᱱᱮ, ᱟᱨᱮ ᱦᱤᱨᱳ ᱢᱟ ᱦᱤᱨᱳ ᱞᱮᱠᱟ ᱜᱮ ᱢᱮᱱᱟᱭ ᱛᱟᱵᱚᱱᱟ᱾ ᱩᱱᱠᱩ ᱫᱚᱠᱚ ᱨᱚᱲ ᱫᱟᱲᱮᱭᱟ ᱛᱟᱵᱚᱱ ᱜᱮᱭᱟ, ᱦᱮᱸ ᱥᱮ? ᱛᱚᱵᱮ ᱡᱟᱭ ᱵᱟᱹᱵᱩ, ᱱᱤᱭᱟᱹ ᱜᱮ ᱢᱟᱨᱟᱝ ᱡᱤᱱᱤᱥ ᱫᱚ, ᱚᱠᱟ ᱠᱷᱚᱱ ᱠᱚ ᱦᱤᱡᱩᱜ ᱠᱟᱱᱟ, ᱱᱚᱣᱟ ᱜᱮ ᱵᱟᱵᱚᱱ ᱵᱟᱲᱟᱭ ᱛᱟᱠᱚᱣᱟ᱾ ᱵᱟᱲᱟᱭ ᱠᱮᱫᱟ ᱵᱚᱱ, ᱛᱤᱱᱟᱹᱜ ᱱᱟᱯᱟᱭ᱾ ᱤᱧ ᱯᱩᱭᱞᱩ ᱨᱮᱜᱤᱧ ᱢᱮᱱ ᱠᱟᱫᱟ, ᱤᱧ ᱫᱚ ᱵᱟᱝᱜᱟᱞ, ᱢᱮᱱᱫᱚ ᱵᱚᱨᱫᱷᱚᱢᱟᱱ ᱠᱷᱚᱱᱤᱧ ᱦᱮᱡ ᱟᱠᱟᱱ ᱛᱟᱵᱚᱱᱟ᱾ ᱱᱩᱠᱤᱱ ᱡᱮᱢᱚᱱ ᱨᱟᱢᱜᱚᱲ ᱠᱷᱚᱱ ᱠᱤᱱ ᱦᱮᱡ ᱟᱠᱟᱱᱟ, ᱦᱮᱸ ᱪᱮ? ᱟᱯᱮ ᱡᱮᱢᱚᱱ ᱱᱚᱰᱮ ᱨᱮᱱ ᱠᱟᱱ ᱛᱟᱵᱚᱱᱟ ᱠᱤ᱾ ᱪᱚᱞᱚ, ᱱᱚᱝᱠᱟ ᱜᱮ ᱟᱨᱚ ᱵᱚᱱ ᱨᱟᱹᱥᱠᱟᱹᱜᱼᱟ᱾